ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫ ᱭᱩᱴᱩᱵᱟᱨ ᱠᱟᱛᱷᱟ ᱵᱚᱱ ᱨᱚᱯᱚᱲᱟ, ᱡᱟᱦᱟᱸᱭ ᱭᱩᱴᱩᱵᱟᱨ ᱨᱤᱥᱮᱱᱴᱞᱤ ᱯᱟᱵᱽᱞᱤᱠ ᱴᱷᱮᱱ ᱠᱷᱚᱱ ᱫᱟᱞ ᱮ ᱡᱚᱢ ᱠᱟᱜᱼᱟᱭ᱾ ᱪᱮᱫ ᱠᱷᱟᱹᱛᱤᱨ ᱠᱚ ᱫᱟᱞ ᱠᱮᱫᱮᱭᱟ, ᱚᱱᱟ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱤᱱᱟᱹ ᱠᱷᱟᱱ ᱫᱚ ᱡᱷᱚᱛᱚ ᱜᱷᱚᱴᱚᱱᱟ ᱵᱚᱱ ᱵᱟᱲᱟᱭ ᱫᱟᱲᱮᱭᱟᱜᱼᱟ᱾ ᱛᱚ ᱢᱤᱫ ᱡᱟᱭᱜᱟ ᱨᱮ ᱢᱤᱪᱷᱤᱞ ᱦᱩᱭᱩᱜ ᱠᱟᱱ ᱛᱟᱦᱮᱸᱜᱼᱟ, ᱚᱱᱟ ᱢᱤᱪᱷᱤᱞ ᱨᱮ ᱩᱱᱤ ᱭᱩᱴᱩᱵᱟᱨ ᱫᱚ ᱥᱮᱴᱮᱨ ᱨᱮ ᱛᱟᱦᱮᱸ ᱠᱟᱱᱟ᱾ ᱟᱨ ᱩᱱᱤ ᱭᱩᱴᱩᱵᱟᱨᱟᱜ ᱧᱩᱛᱩᱢ ᱫᱚ ᱦᱩᱭᱩᱜ ᱠᱟᱱᱟ ᱞᱩᱨᱩ ᱜᱟᱭ᱾ ᱩᱱᱤ ᱫᱚ ᱥᱟᱱᱟᱢ ᱦᱚᱲ ᱵᱚᱱ ᱴᱷᱤᱠᱟᱹ ᱠᱟᱫᱮᱭᱟ, ᱪᱮᱫᱟᱜ ᱥᱮ ᱟᱡ ᱨᱮᱱ ᱵᱷᱟᱹᱜᱤ ᱥᱟᱵᱥᱠᱨᱟᱭᱵᱟᱨ ᱢᱮᱱᱟᱜ ᱠᱟᱜ ᱠᱚᱣᱟ, ᱚᱱᱟ ᱠᱷᱟᱹᱛᱤᱨ ᱩᱱᱤᱭᱟᱜ ᱠᱤᱪᱷᱩ ᱜᱟᱱ ᱯᱚᱯᱩᱞᱟᱨᱤᱴᱤ ᱢᱮᱱᱟᱜ ᱠᱟᱜ ᱜᱮᱭᱟ᱾ ᱟᱹᱰᱤ ᱜᱟᱱ ᱦᱚᱲ ᱵᱚᱱ ᱴᱷᱤᱠᱟᱹ ᱠᱟᱫᱮᱭᱟ᱾ ᱛᱚ ᱚᱱᱟ ᱢᱤᱪᱷᱤᱞ ᱨᱮ ᱟᱡ ᱠᱚ ᱦᱚᱦᱚ ᱠᱟᱣᱫᱮ ᱟᱨ ᱵᱟᱝ ᱟᱡᱛᱮ ᱥᱮᱱ ᱠᱚᱜ, ᱡᱟᱦᱟᱱᱟᱜ ᱜᱮ ᱦᱩᱭ ᱠᱚᱜ, ᱚᱱᱟ ᱫᱚ ᱱᱚᱰᱮ ᱫᱚ ᱤᱢᱯᱚᱨᱴᱮᱱᱴ ᱠᱟᱛᱷᱟ ᱫᱚ ᱵᱟᱝ ᱠᱟᱱᱟ᱾ ᱟᱡᱛᱮ ᱥᱮᱱᱚᱜᱟᱜ ᱫᱚ ᱚᱠᱟ ᱞᱮᱠᱟ, ᱱᱚᱝᱠᱟᱛᱮ ᱫᱷᱚᱨᱟ ᱡᱮ ᱦᱚᱨᱛᱮ ᱥᱮᱱᱚᱜ ᱠᱟᱱᱟᱭ, ᱢᱤᱫᱴᱟᱝ ᱡᱟᱭᱜᱟ ᱨᱮ ᱢᱤᱪᱷᱤᱞ ᱦᱩᱭᱩᱜ ᱠᱟᱱᱟ᱾ ᱟᱞᱮ ᱭᱩᱴᱩᱵᱟᱨ ᱠᱚᱣᱟᱜ ᱫᱚ ᱥᱟᱫᱷᱟᱨᱚᱱ ᱢᱤᱫᱴᱟᱝ ᱩᱭᱦᱟᱹᱨ ᱛᱟᱦᱮᱱᱟ, ᱚᱠᱟ ᱠᱚᱨᱮ ᱪᱮᱫ ᱠᱚ ᱯᱨᱳᱜᱨᱟᱢ ᱦᱩᱭᱩᱜ ᱠᱟᱱᱟ, ᱡᱩᱫᱤ ᱚᱸᱰᱮ ᱠᱟᱹᱴᱤᱡ ᱤᱧ ᱥᱮᱱᱚᱜᱼᱟ ᱛᱚ ᱠᱚᱱᱴᱮᱱᱴ ᱡᱟᱦᱟᱱᱟᱜ ᱜᱮ ᱧᱟᱢᱚᱜᱼᱟ, ᱚᱱᱟ ᱵᱞᱚᱜᱥ ᱪᱮᱱᱮᱞ ᱵᱟᱠᱷᱨᱟ ᱦᱩᱭᱮᱱ ᱟᱨ ᱵᱟᱝ ᱢᱟᱨᱟᱝ ᱪᱮᱱᱮᱞ ᱵᱟᱠᱷᱨᱟ ᱦᱩᱭᱮᱱ, ᱡᱚᱛᱚ ᱦᱚᱲᱟᱜ ᱜᱮ ᱚᱱᱠᱟ ᱰᱚᱵᱚᱞ ᱰᱚᱵᱚᱞ ᱪᱮᱱᱮᱞ ᱢᱟ ᱱᱮᱛᱟᱨ ᱠᱚ ᱵᱮᱱᱟᱣᱮᱫ ᱜᱮᱭᱟ᱾ ᱚᱱᱟ ᱠᱷᱟᱹᱛᱤᱨ ᱛᱚ ᱚᱱᱟ ᱦᱤᱥᱟᱹᱵ ᱛᱮ ᱟᱞᱮ ᱫᱚᱞᱮ ᱥᱮᱱᱚᱜᱼᱟ ᱢᱤᱫ ᱢᱤᱪᱷᱤᱞ ᱡᱟᱭᱜᱟ ᱟᱨ ᱵᱟᱝ ᱡᱟᱦᱟᱱᱟᱜ ᱯᱨᱳᱜᱨᱟᱢ ᱡᱟᱭᱜᱟ᱾ ᱡᱚᱠᱷᱚᱱ ᱩᱱᱤ ᱦᱚᱸ ᱚᱱᱠᱟ ᱦᱟᱸᱜ ᱮ ᱪᱟᱞᱟᱣ ᱠᱚᱜᱼᱟᱭ, ᱦᱩᱭᱛᱚ ᱤᱱᱟᱹ ᱛᱟᱭᱚᱢ ᱚᱸᱰᱮ ᱢᱮᱥᱟᱜ ᱠᱚᱜᱼᱟᱭ, ᱚᱱᱠᱟᱛᱮ ᱢᱤᱫᱴᱟᱝ ᱦᱩᱭᱮᱱ᱾ ᱟᱨ ᱢᱤᱫᱴᱟᱝ ᱦᱩᱭᱩᱜ ᱠᱟᱱᱟ ᱦᱚᱦᱚ᱾ ᱦᱚᱦᱚ ᱫᱚ ᱱᱚᱣᱟ ᱠᱷᱟᱹᱛᱤᱨ ᱠᱤᱪᱷᱩ ᱜᱟᱱ ᱯᱟᱵᱽᱞᱤᱠ ᱟᱜ ᱰᱤᱢᱟᱱᱰ ᱛᱟᱦᱮᱱᱟ, ᱟᱞᱮᱭᱟᱜ ᱠᱤᱪᱷᱩ ᱜᱟᱱ ᱱᱚᱣᱟ ᱮᱠᱴᱤᱵᱷᱤᱴᱤ ᱟᱢ ᱭᱩᱴᱩᱵᱽ ᱨᱮ ᱟᱲᱟᱜᱽ ᱢᱮ, ᱟᱞᱮᱭᱟᱜ ᱢᱤᱫᱴᱟᱝ ᱢᱤᱪᱷᱤᱞ ᱦᱩᱭᱩᱜ ᱠᱟᱱᱟ, ᱟᱞᱮᱭᱟᱜ ᱢᱤᱫᱴᱟᱝ ᱯᱨᱳᱜᱨᱟᱢ ᱦᱩᱭᱩᱜ ᱠᱟᱱᱟ, ᱦᱤᱡᱩᱜ ᱢᱮ ᱫᱮᱞᱟ᱾ ᱚᱱᱠᱟ ᱛᱮᱠᱚ ᱦᱚᱦᱚ ᱟᱠᱚᱣᱟ, ᱱᱮᱣᱛᱟ ᱠᱟᱠᱚᱣᱟ ᱠᱚ ᱟᱨ ᱟᱠᱚ ᱥᱟᱞᱟᱜ ᱠᱚ ᱥᱟᱢᱤᱞ ᱠᱟᱠᱚᱣᱟ᱾ ᱛᱚ ᱚᱱᱠᱟ ᱜᱮ ᱱᱩᱠᱤᱱ ᱭᱩᱴᱩᱵᱟᱨ ᱫᱚ ᱦᱟᱸᱜ ᱞᱩᱨᱩ ᱜᱟᱹᱭ ᱛᱤᱠᱤᱱ ᱫᱚ ᱩᱱᱠᱤᱱᱟᱜ ᱞᱟᱹᱭ ᱠᱟᱛᱷᱟ, ᱩᱱᱠᱤᱱ ᱫᱚ ᱦᱟᱸᱜ ᱠᱚ ᱦᱚᱦᱚᱣᱟᱫ ᱠᱤᱱ ᱛᱟᱦᱮᱸᱜᱼᱟ᱾ ᱡᱩᱫᱤ ᱠᱚ ᱦᱚᱦᱚᱣᱟᱫ ᱠᱤᱱ ᱛᱟᱦᱮᱸᱫ, ᱡᱟᱦᱟᱸ ᱞᱮᱠᱟ ᱵᱷᱤᱰᱤᱭᱳ ᱯᱷᱩᱴᱮᱡᱽ ᱨᱮ ᱧᱮᱞᱚᱜᱚᱜ ᱠᱟᱱᱟ, ᱛᱚ ᱚᱱᱟ ᱵᱷᱤᱰᱤᱭᱳ ᱯᱷᱩᱴᱮᱡᱽ ᱨᱮ ᱟᱹᱠᱤᱱ ᱢᱤᱫ ᱠᱩᱲᱤ ᱜᱤᱫᱽᱨᱟᱹ, ᱩᱱᱠᱤᱱ ᱫᱚ ᱦᱟᱸᱜ ᱥᱴᱩᱰᱮᱱᱴ ᱠᱟᱱᱟ ᱠᱤᱱ, ᱮᱰᱢᱤᱴ ᱠᱟᱨᱰ ᱢᱮᱱᱟᱜ ᱛᱟᱭᱟ, ᱩᱱᱤ ᱫᱚ ᱦᱟᱸᱜ ᱮᱠᱡᱟᱢ ᱮᱢ ᱵᱟᱠᱷᱨᱟᱭ ᱥᱮᱱᱚᱜ ᱠᱟᱱᱟᱭ, ᱯᱚᱨᱤᱠᱠᱷᱟ ᱮᱢ ᱵᱟᱠᱷᱨᱟ᱾ ᱟᱨ ᱤᱱᱟᱹ ᱚᱠᱛᱚ ᱨᱮ ᱵᱟᱠᱚ ᱥᱮᱱ ᱦᱚᱪᱚᱣᱟᱭ ᱠᱟᱱᱟ᱾ ᱤᱱᱟᱹ ᱚᱠᱛᱚ ᱨᱮ ᱩᱱᱤ ᱦᱚᱨ ᱰᱟᱦᱟᱨ ᱠᱚ ᱩᱫᱩᱜ ᱟᱭ ᱠᱟᱱᱟ, ᱦᱟᱱᱠᱟᱛᱮ ᱪᱟᱞᱟᱜ ᱢᱮ, ᱱᱷᱟᱝᱠᱟᱛᱮ ᱪᱟᱞᱟᱜ ᱢᱮ᱾ ᱩᱱᱤ ᱢᱟᱱᱟᱭᱮᱫ ᱟᱭ, ᱱᱚᱝᱠᱟᱛᱮ ᱤᱧ ᱦᱚᱨ ᱵᱟᱹᱧ ᱧᱮᱞ ᱠᱟᱜᱼᱟ, ᱠᱩᱲᱤ ᱜᱤᱫᱽᱨᱟᱹ ᱠᱟᱹᱱᱟᱹᱧ, ᱚᱠᱟ ᱥᱮᱱ ᱛᱤᱧ ᱪᱟᱞᱟᱜᱼᱟ, ᱚᱠᱛᱚ ᱦᱚᱸ ᱦᱩᱭᱱᱟ᱾ ᱚᱱᱮ ᱚᱱᱟ ᱚᱠᱛᱚ ᱨᱮ ᱞᱩᱨᱩ ᱜᱟᱭ ᱩᱱᱤ ᱥᱟᱯᱳᱨᱴ ᱧᱚᱜ ᱞᱮᱫᱮᱭᱟ, ᱩᱱᱤ ᱪᱟᱞᱟᱣ ᱦᱚᱪᱚ ᱟᱫᱮ ᱛᱟᱦᱮᱸᱜᱼᱟ ᱚᱱᱟ ᱢᱮᱱ ᱨᱳᱰ ᱛᱮ᱾ ᱛᱚ ᱚᱱᱮ ᱚᱱᱟ ᱠᱟᱛᱷᱟ ᱨᱮ ᱮᱴᱠᱮᱴᱚᱬᱮ ᱠᱟᱛᱮᱫ ᱦᱟᱸᱜ ᱩᱱᱤ ᱪᱮᱛᱟᱱ ᱨᱮᱠᱚ ᱟᱴᱟᱠ ᱠᱟᱜᱼᱟ᱾ ᱞᱩᱨᱩ ᱜᱟᱭᱟᱜ ᱞᱟᱹᱭ ᱱᱚᱝᱠᱟ ᱦᱟᱸᱜ ᱫᱟᱞ ᱠᱟᱫᱮᱭᱟ ᱠᱚ, ᱱᱚᱣᱟ ᱛᱤ ᱠᱚᱠᱚ ᱡᱚᱠᱷᱚᱢ ᱠᱟᱜ ᱛᱟᱭᱟ, ᱚᱱᱟ ᱥᱟᱞᱟᱜ ᱛᱮ ᱟᱡᱟᱜ ᱜᱷᱩᱲᱤ ᱠᱚᱠᱚ ᱫᱟᱞ ᱨᱟᱹᱯᱩᱫ ᱠᱟᱜ ᱛᱟᱭᱟ᱾ ᱢᱮᱱᱫᱚ ᱚᱱᱟ ᱫᱚ ᱦᱟᱸᱜ ᱱᱚᱝᱠᱟ ᱦᱮᱰ ᱴᱩ ᱦᱮᱰ, ᱱᱚᱝᱠᱟ ᱥᱟᱢᱱᱟ ᱥᱟᱢᱱᱤ ᱡᱟᱦᱟᱸ ᱛᱟᱯᱟᱢ, ᱱᱚᱝᱠᱟ ᱛᱤ ᱛᱮ ᱛᱤ ᱛᱤ ᱥᱟᱵ ᱠᱟᱛᱮᱫ ᱵᱚᱱ ᱛᱟᱯᱟᱢᱟ ᱟᱨ ᱵᱟᱠᱷᱟᱡ ᱢᱤᱫ ᱵᱟᱨ ᱫᱷᱟᱣ ᱫᱟᱞ ᱵᱚᱱ ᱧᱟᱢᱟ, ᱚᱱᱮ ᱚᱱᱠᱟᱱ ᱟᱴᱟᱠ ᱠᱟᱱᱟ ᱱᱚᱣᱟ ᱫᱚ᱾ ᱱᱚᱣᱟ ᱫᱚ ᱢᱚᱰᱚᱨ ᱞᱮᱠᱟᱱ ᱟᱴᱟᱠ ᱫᱚ ᱦᱟᱸᱜ ᱵᱟᱝᱟ, ᱡᱟᱦᱟᱸ ᱠᱤ ᱜᱚᱡᱮ ᱠᱟᱱᱟ, ᱚᱱᱠᱟ ᱠᱷᱟᱱ ᱫᱚ ᱜᱚᱴᱟ ᱤᱱᱡᱚᱨ ᱠᱚᱜᱼᱟᱭ ᱦᱩᱱᱟᱹᱝ, ᱚᱱᱠᱟ ᱫᱚ ᱦᱟᱸᱜ ᱵᱟᱭ ᱦᱩᱭ ᱟᱠᱟᱱᱟ᱾ ᱛᱚ ᱱᱚᱜᱼᱚ ᱱᱚᱝᱠᱟ᱾ ᱛᱚ ᱚᱱᱟ ᱵᱷᱤᱛᱤᱨ ᱨᱮ ᱟᱨ ᱮᱴᱟᱜ ᱠᱚ ᱠᱚ ᱛᱟᱦᱮᱸ ᱠᱚᱜᱼᱟ, ᱩᱱᱠᱩ ᱠᱚ ᱫᱩᱜ ᱠᱟᱠᱚᱣᱟ, ᱦᱚᱭᱛᱳ ᱚᱸᱰᱮ ᱡᱩᱫᱤ ᱫᱩᱜ ᱵᱟᱞᱟ ᱵᱟᱠᱚ ᱛᱟᱦᱮᱸ ᱠᱚᱜᱼᱟ, ᱛᱚ ᱚᱱᱟ ᱜᱷᱚᱴᱚᱱᱟ ᱫᱚ ᱢᱟᱨᱟᱝ ᱠᱚᱜᱼᱟ ᱠᱤ ᱡᱤᱣᱤ ᱠᱚᱦᱚᱸ ᱪᱟᱞᱟᱣ ᱠᱚᱜᱼᱟ ᱠᱤ ᱢᱚᱨᱰᱟᱨ ᱞᱮᱠᱟᱱ ᱜᱷᱚᱴᱚᱱᱟ ᱦᱩᱭ ᱠᱚᱜᱼᱟ᱾ ᱛᱚ ᱡᱟᱦᱩ ᱠᱚ ᱫᱩᱜ ᱠᱟᱜ ᱠᱚᱣᱟ, ᱤᱱᱟᱹ ᱛᱟᱭᱚᱢ ᱦᱚᱸ ᱩᱱᱠᱤᱱ ᱚᱸᱰᱮ ᱠᱷᱚᱡ ᱠᱤᱱ ᱦᱮᱡ ᱟᱠᱟᱱ ᱛᱮ ᱩᱱᱠᱤᱱ ᱵᱷᱤᱰᱤᱭᱳ ᱨᱮ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱛᱚ ᱵᱷᱤᱰᱤᱭᱳ ᱟᱹᱠᱤᱱᱟᱜ ᱧᱮᱞ ᱠᱟᱛᱮ ᱡᱟᱦᱟᱸ ᱠᱟᱛᱷᱟ ᱵᱟᱲᱟᱭᱚᱜ ᱠᱟᱱᱟ, ᱛᱚ ᱩᱱᱠᱤᱱ ᱫᱚ ᱦᱟᱸᱜ ᱢᱤᱫ ᱥᱮᱱ ᱛᱮ ᱴᱷᱤᱠ ᱠᱟᱛᱷᱟ ᱜᱮᱠᱤᱱ ᱞᱟᱹᱭᱮᱜᱼᱟ, ᱴᱷᱤᱠ ᱦᱚᱨ ᱨᱮᱜᱮ ᱢᱮᱱᱟᱜ ᱠᱤᱱᱟ᱾ ᱴᱷᱤᱠ ᱫᱚ ᱱᱚᱣᱟ ᱠᱷᱟᱹᱛᱤᱨ, ᱡᱩᱫᱤ ᱟᱯᱮ ᱢᱤᱫ ᱢᱤᱪᱷᱤᱞ ᱵᱚᱱ ᱠᱚᱨᱟᱣᱮᱜᱼᱟ, ᱛᱚ ᱢᱤᱪᱷᱤᱞ ᱨᱮᱱᱟᱜ ᱡᱩᱫᱤ ᱟᱯᱮ ᱢᱤᱫᱴᱟᱝ ᱱᱤᱭᱚᱢ ᱫᱚᱦᱚ ᱞᱟᱹᱠᱛᱤ ᱡᱮ ᱚᱠᱚᱭ ᱦᱚᱸ ᱵᱟᱵᱚᱱ ᱟᱲᱟᱜ ᱠᱚᱣᱟ᱾ ᱡᱩᱫᱤ ᱚᱠᱚᱭ ᱦᱚᱸ ᱵᱟᱵᱚᱱ ᱟᱲᱟᱜ ᱠᱚᱣᱟ, ᱛᱚᱵᱮ ᱫᱚ ᱪᱤᱞᱤ ᱦᱚᱸ ᱵᱟᱵᱚᱱ ᱟᱲᱟᱜ ᱠᱚᱣᱟ, ᱥᱴᱩᱰᱮᱱᱴ ᱦᱚᱸ ᱵᱟᱵᱚᱱ ᱟᱲᱟᱜ ᱠᱚᱣᱟ, ᱯᱮᱥᱮᱱᱴ ᱦᱚᱸ ᱵᱟᱵᱚᱱ ᱟᱲᱟᱜ ᱠᱚᱣᱟ, ᱮᱢᱮᱞᱮ ᱮᱢᱯᱤ ᱪᱤᱞᱤ ᱦᱚᱸ ᱵᱟᱵᱚᱱ ᱟᱲᱟᱜ ᱠᱚᱣᱟ᱾ ᱛᱚ ᱚᱸᱰᱮ ᱧᱮᱞᱚᱜᱚᱜ ᱠᱟᱱᱟ, ᱮᱢᱮᱞᱮ ᱫᱚᱠᱚ ᱯᱟᱨᱚᱢ ᱦᱚᱪᱚᱭᱮ ᱠᱟᱱᱟ, ᱮᱴᱟᱜ ᱥᱴᱩᱰᱮᱱᱴ ᱥᱮ ᱮᱴᱟᱜ ᱯᱟᱵᱽᱞᱤᱠ ᱦᱚᱲ ᱦᱚᱸ ᱚᱱᱠᱟ ᱛᱮᱠᱚ ᱪᱟᱞᱟᱜ ᱠᱟᱱᱟ, ᱩᱱᱠᱩ ᱦᱚᱸ ᱚᱱᱟ ᱢᱟᱲᱟᱝ ᱨᱮ ᱞᱟᱦᱟ ᱨᱮᱠᱚ ᱯᱟᱨᱚᱢ ᱦᱚᱪᱚ ᱠᱟᱜ ᱠᱚᱣᱟ, ᱚᱱᱟ ᱦᱚᱨ ᱛᱮᱠᱚ ᱟᱲᱟᱜ ᱠᱟᱜ ᱠᱚᱣᱟ᱾ ᱛᱚᱵᱮ ᱫᱚ ᱞᱩᱨᱩ ᱜᱟᱭ ᱛᱤᱠᱤᱱ ᱠᱤᱱ ᱟᱲᱟᱜ ᱠᱮᱜᱼᱟ, ᱪᱮᱫ ᱱᱚᱣᱟ ᱫᱚ ᱰᱤᱯᱷᱟᱨᱮᱱᱴ ᱦᱩᱭᱱᱟ? ᱪᱮᱫ ᱦᱚᱸ ᱢᱟᱨᱟᱝ ᱠᱟᱛᱷᱟ ᱢᱟ ᱵᱟᱝ, ᱟᱯᱮ ᱦᱚᱸᱯᱮ ᱪᱟᱞᱟᱣ ᱦᱚᱪᱚᱣᱟᱜ ᱠᱚ ᱛᱟᱦᱮᱸᱜᱼᱟ, ᱱᱩᱠᱤᱱ ᱦᱚᱸᱠᱤᱱ ᱪᱟᱞᱟᱣ ᱦᱚᱪᱚᱣᱟᱜ ᱠᱚᱣᱟ᱾ ᱛᱚ ᱱᱩᱠᱤᱱ ᱫᱚ ᱚᱸᱰᱮ ᱥᱴᱩᱰᱮᱱᱴ ᱠᱤᱱ ᱪᱟᱞᱟᱣ ᱦᱚᱪᱚ ᱠᱟᱜ ᱠᱚᱣᱟ, ᱛᱚ ᱮᱴᱟᱜ ᱠᱚ ᱦᱚᱸᱛᱚ ᱵᱟᱝ᱾ ᱟᱨ ᱡᱩᱫᱤ ᱵᱟᱵᱚᱱ ᱟᱲᱟᱜᱮᱜᱼᱟ, ᱴᱳᱴᱟᱞ ᱟᱞᱚᱵᱚᱱ ᱟᱲᱟᱜ ᱢᱟ, ᱯᱩᱨᱟᱹ ᱵᱚᱱᱫ ᱩᱛᱟᱹᱨᱟᱵᱚᱱ᱾ ᱟᱨ ᱡᱩᱫᱤ ᱵᱤᱱ ᱟᱲᱟᱜᱮᱫ ᱠᱚᱣᱟ, ᱛᱚᱵᱮ ᱫᱚ ᱟᱲᱟᱜ ᱠᱚᱢᱟ ᱵᱚᱱ᱾ ᱟᱨ ᱚᱠᱚᱭ ᱠᱚᱵᱚᱱ ᱟᱲᱟᱜᱮᱫ ᱠᱚᱣᱟ, ᱚᱱᱟ ᱡᱚᱛᱚ ᱦᱚᱲ ᱵᱟᱲᱟᱭ ᱞᱟᱹᱠᱛᱤ ᱡᱮ ᱯᱮᱥᱮᱱᱴ ᱫᱚᱵᱚᱱ ᱟᱲᱟᱜ ᱠᱚᱣᱟ, ᱥᱴᱩᱰᱮᱱᱴ ᱫᱚᱵᱚᱱ ᱟᱲᱟᱜ ᱠᱚᱣᱟ, ᱥᱮ ᱴᱳᱴᱟᱞ ᱵᱟᱵᱚᱱ ᱟᱲᱟᱜ ᱠᱚᱣᱟ᱾ ᱚᱱᱟ ᱨᱚᱯᱚᱲ ᱛᱮ ᱪᱚ ᱠᱤᱪᱷᱩ ᱜᱟᱱ ᱩᱱᱤ ᱦᱟᱸᱜ ᱢᱮᱫ ᱛᱮ ᱧᱮᱞ ᱠᱟᱜ ᱠᱚᱣᱟᱭ, ᱱᱩᱠᱩ ᱢᱟᱲᱟᱝ ᱨᱮᱠᱚ ᱪᱟᱞᱟᱣ ᱦᱚᱪᱚ ᱠᱟᱜ ᱠᱚᱣᱟ᱾ ᱛᱚ ᱱᱚᱣᱟ ᱫᱚ ᱳᱣᱟᱱ ᱥᱟᱭᱤᱰ ᱢᱤᱪᱷᱤᱞᱚᱜ ᱠᱟᱱᱟ, ᱢᱤᱫ ᱨᱚᱠᱚᱢ ᱢᱤᱪᱷᱤᱞᱚᱜ ᱠᱟᱱᱟ᱾ ᱚᱱᱟ ᱫᱚ ᱱᱚᱣᱟ ᱨᱮᱫᱚ ᱪᱮᱫ ᱦᱚᱸ ᱢᱟᱱᱮ ᱴᱷᱤᱠ ᱢᱤᱪᱷᱤᱞ ᱫᱚ ᱵᱟᱝ ᱠᱟᱱᱟ ᱱᱚᱣᱟ ᱫᱚ᱾ ᱪᱟᱞᱟᱣ ᱠᱷᱟᱱ ᱫᱚ ᱡᱷᱚᱛᱚ ᱦᱚᱲ ᱪᱟᱞᱟᱣ ᱦᱚᱪᱚ, ᱵᱟᱝ ᱪᱟᱞᱟᱣ ᱠᱷᱟᱱ ᱫᱚ ᱴᱳᱴᱟᱞ ᱵᱚᱱᱫ᱾ ᱟᱨ ᱡᱩᱫᱤ ᱠᱤᱪᱷᱩ ᱜᱟᱱ ᱠᱚᱱᱰᱤᱥᱚᱱ ᱛᱟᱦᱮᱱ ᱠᱟᱱᱟ, ᱱᱩᱠᱩ ᱱᱩᱠᱩ ᱯᱮᱥᱮᱱᱴ ᱛᱮᱫ ᱵᱚᱱ ᱟᱲᱟᱜ ᱠᱚᱣᱟ, ᱟᱨ ᱵᱟᱝ ᱥᱴᱩᱰᱮᱱᱴ ᱵᱚᱱ ᱟᱲᱟᱜ ᱠᱚᱣᱟ, ᱱᱩᱜᱼᱩ ᱱᱩᱠᱩ ᱫᱚᱠᱚ ᱪᱟᱞᱟᱣ ᱦᱚᱪᱚ ᱠᱚᱣᱟ᱾ ᱟᱨ ᱥᱴᱩᱰᱮᱱᱴ ᱦᱚᱸ ᱡᱩᱫᱤ ᱵᱚᱱ ᱢᱟᱱᱟᱭᱮᱫ ᱠᱚᱣᱟ ᱢᱤᱫ ᱥᱮᱱ ᱛᱮ, ᱴᱷᱤᱠ ᱜᱮᱭᱟ, ᱯᱮᱥᱮᱱᱴ ᱫᱚᱵᱚᱱ ᱟᱲᱟᱜ ᱠᱚᱣᱟ᱾ ᱟᱨ ᱯᱮᱥᱮᱱᱴ ᱦᱚᱸ ᱡᱩᱫᱤ ᱵᱟᱵᱚᱱ ᱪᱟᱞᱟᱣ ᱦᱚᱪᱚ ᱠᱚᱣᱟ, ᱴᱷᱤᱠ ᱜᱮᱭᱟ, ᱜᱚᱡ ᱦᱚᱪᱚᱱᱟᱜ ᱠᱚ᱾ ᱟᱯᱮ ᱚᱸᱰᱮ ᱢᱤᱪᱷᱤᱞ ᱨᱮᱭᱟᱜ, ᱢᱤᱪᱷᱤᱞ ᱢᱟᱲᱟᱝ ᱨᱮ ᱢᱤᱫᱴᱮᱱ ᱛᱚ ᱠᱚᱢᱤᱴᱤ ᱫᱩᱲᱩᱵ ᱠᱚᱜᱼᱟᱭ ᱡᱮ ᱢᱤᱫᱴᱮᱱ ᱱᱚᱣᱟ ᱢᱤᱪᱷᱤᱞ ᱵᱚᱱ ᱠᱚᱨᱟᱣᱮᱫᱼᱟ, ᱱᱤᱱᱟᱹᱜ ᱰᱮᱴ ᱨᱮᱵᱚᱱ ᱠᱚᱨᱟᱣᱮᱫᱼᱟ, ᱱᱤᱱᱟᱹᱜ ᱦᱚᱲ ᱦᱤᱡᱩᱜ ᱛᱟᱵᱚᱱ ᱯᱮ, ᱢᱤᱫᱴᱮᱱ ᱛᱚ ᱨᱩᱞ ᱛᱟᱦᱮᱸ ᱠᱚᱜᱼᱟ, ᱱᱚᱝᱠᱟ ᱦᱤᱥᱟᱹᱵ ᱛᱮᱵᱚᱱ ᱢᱤᱪᱷᱤᱞᱟ, ᱱᱚᱝᱠᱟ ᱦᱤᱥᱟᱹᱵ ᱛᱮ ᱚᱸᱰᱮ ᱟᱱᱫᱳᱞᱚᱱ ᱦᱩᱭᱩᱜᱼᱟ᱾ ᱛᱚ ᱡᱟᱦᱟᱸ ᱛᱤᱱᱟᱹᱜ ᱜᱮ ᱦᱟᱸᱜ ᱵᱚᱱ ᱥᱮᱴᱮᱨᱚᱜᱼᱟ, ᱜᱚᱡ ᱠᱚᱦᱚᱸ ᱦᱩᱭᱩᱜᱼᱟ, ᱟᱵᱚ ᱫᱚ ᱴᱷᱮᱸᱜᱟ ᱦᱟᱯᱟ ᱠᱤ ᱟᱜ ᱠᱚ ᱟᱹᱜᱩ ᱠᱟᱛᱮᱫ ᱵᱚᱱ ᱥᱮᱴᱮᱨ ᱠᱚᱜᱼᱟ, ᱠᱟᱹᱯᱤ ᱠᱚ ᱟᱹᱜᱩ ᱠᱟᱛᱮᱫ ᱵᱚᱱ ᱥᱮᱴᱮᱨ ᱠᱚᱜᱼᱟ, ᱢᱟᱜ ᱠᱚᱦᱚᱸ ᱦᱩᱭ ᱫᱟᱲᱮᱭᱟᱜᱼᱟ᱾ ᱨᱟᱹᱜᱤ ᱨᱟᱯᱟᱜᱤ ᱡᱚᱠᱷᱟ, ᱚᱱᱟ ᱦᱤᱥᱟᱹᱵ ᱛᱮ ᱟᱯᱮ ᱢᱟ ᱦᱟᱸᱜ ᱯᱮ ᱯᱨᱤᱯᱮᱭᱟᱨ ᱠᱚᱜ ᱜᱮᱭᱟ ᱥᱮ, ᱦᱟᱯᱟ ᱠᱚᱯᱮ ᱥᱟᱵ ᱠᱟᱜᱼᱟ ᱠᱤ ᱪᱮᱫ ᱠᱚᱯᱮ ᱥᱟᱵ ᱠᱟᱜᱼᱟ, ᱚᱱᱟ ᱫᱚ ᱦᱟᱸᱜ ᱯᱮ ᱯᱨᱤᱯᱮᱭᱟᱨ ᱠᱚᱜᱼᱟ ᱚᱞᱨᱮᱰᱤ, ᱟᱯᱮ ᱫᱚ ᱦᱟᱸᱜ ᱵᱟᱲᱟᱭ ᱜᱮᱭᱟ ᱯᱮ ᱱᱚᱝᱠᱟ ᱦᱟᱸᱜ ᱦᱩᱭᱩᱜᱼᱟ᱾ ᱛᱚ ᱱᱚᱰᱮ ᱠᱟᱛᱷᱟ ᱨᱟᱠᱟᱵ ᱠᱟᱱᱟ, ᱩᱱᱠᱤᱱ ᱢᱤᱫᱴᱟᱝ ᱦᱚᱦᱚ ᱠᱟᱣᱟᱫ ᱠᱤᱱᱟ ᱯᱮ, ᱤᱱᱟᱹ ᱛᱟᱭᱚᱢ ᱩᱱᱠᱤᱱ ᱥᱟᱞᱟᱜ ᱜᱚᱱᱰᱚᱜᱳᱞ ᱦᱩᱭᱩᱜ ᱠᱟᱱᱟ᱾ ᱛᱚ ᱦᱚᱦᱚ ᱫᱚ ᱦᱟᱸᱜ ᱡᱷᱚᱛᱚ ᱦᱚᱲ ᱢᱮᱥᱟ ᱠᱟᱛᱮ ᱫᱚ ᱵᱟᱵᱚᱱ ᱦᱚᱦᱚ ᱠᱟᱜ ᱠᱚᱣᱟ, ᱱᱚᱣᱟ ᱦᱚᱸ ᱵᱟᱲᱟᱭ ᱡᱚᱝ ᱠᱟᱛᱷᱟ᱾ ᱚᱠᱚᱭ ᱠᱚ ᱛᱟᱨ ᱦᱟᱸᱜ, ᱚᱠᱚᱭ ᱛᱟᱨ ᱢᱤᱫ ᱵᱟᱨ ᱦᱚᱲ ᱪᱤᱱᱦᱟᱹᱯ ᱵᱷᱤᱛᱤᱨ ᱨᱮ ᱠᱤ ᱯᱮ ᱯᱩᱱ ᱦᱚᱲ ᱠᱤᱪᱷᱩ ᱜᱟᱱ ᱵᱷᱤᱛᱤᱨ ᱨᱮ, ᱚᱸᱰᱮᱱ ᱠᱚ ᱯᱟᱨᱜᱟᱱᱟ ᱵᱷᱤᱛᱤᱨ ᱨᱮ ᱠᱤ ᱡᱟᱦᱟᱸᱭ ᱜᱮ ᱦᱟᱸᱜ ᱠᱤᱪᱷᱩ ᱜᱟᱱ ᱯᱮ ᱦᱚᱦᱚ ᱠᱟᱜ ᱠᱤᱱᱟ, ᱦᱤᱡᱩᱜ ᱢᱮ, ᱱᱚᱝᱠᱟ ᱟᱞᱮᱭᱟᱜ ᱯᱷᱩᱴᱮᱡᱽ ᱩᱴᱷᱟᱹᱣ ᱢᱮ ᱟᱨ ᱵᱟᱝ ᱫᱤᱥᱚᱢ ᱦᱚᱲ ᱴᱷᱮᱱ ᱥᱚᱫᱚᱨ ᱢᱮ, ᱱᱚᱣᱟ ᱠᱷᱟᱹᱛᱤᱨ ᱞᱮ ᱢᱤᱪᱷᱤᱞᱮᱜᱼᱟ, ᱱᱚᱝᱠᱟ ᱱᱚᱝᱠᱟ ᱟᱯᱮ ᱫᱚ ᱤᱭᱩᱴᱩᱵᱟᱨ ᱠᱟᱱᱟ ᱠᱚ, ᱥᱳᱥᱟᱞ ᱢᱤᱰᱤᱭᱟ ᱨᱮ ᱢᱮᱱᱟᱜ ᱯᱮᱭᱟ, ᱟᱞᱮᱭᱟᱜ ᱠᱟᱛᱷᱟ ᱠᱟᱹᱴᱤᱡ ᱨᱟᱠᱟᱵ ᱧᱚᱜ᱾ ᱚᱱᱟ ᱦᱤᱥᱟᱹᱵ ᱛᱮ ᱩᱱᱠᱤᱱ ᱦᱟᱸᱜ ᱦᱮᱞᱯ ᱵᱟᱠᱷᱨᱟ ᱠᱤᱱ ᱪᱟᱞᱟᱣ ᱠᱟᱱᱟ᱾ ᱛᱟᱭᱚᱢ ᱵᱤᱫᱟᱹᱞ ᱚᱸᱰᱮ ᱦᱟᱸᱜ ᱡᱟᱦᱟᱸᱭ ᱠᱚ ᱟᱴᱟᱠ ᱠᱟᱜ ᱠᱤᱱᱟ, ᱛᱚ ᱩᱱᱠᱩ ᱡᱩᱫᱤ ᱦᱚᱦᱚ ᱵᱟᱞᱟ ᱵᱟᱝ ᱠᱟᱱᱟ ᱠᱚ, ᱴᱷᱤᱠ ᱜᱮᱭᱟ, ᱢᱤᱫ ᱥᱮᱱᱛᱮ ᱚᱱᱠᱟᱱ ᱠᱚ ᱛᱟᱦᱮᱱ ᱜᱮᱭᱟ ᱠᱚ, ᱡᱮᱢᱚᱱ ᱢᱟᱛᱟᱞ ᱦᱚᱲ ᱠᱚ ᱟᱨ ᱵᱟᱝ ᱮᱴᱟᱜ ᱦᱚᱲ ᱠᱚᱠᱚ ᱛᱟᱦᱮᱱ ᱜᱮᱭᱟ, ᱩᱱᱠᱩ ᱠᱚ ᱟᱴᱟᱠ, ᱛᱚ ᱚᱸᱰᱮ ᱢᱟ ᱱᱩᱠᱩ ᱡᱟᱦᱟᱸᱭ ᱠᱚ ᱦᱚᱦᱚᱣᱟᱜ ᱠᱤᱱ ᱛᱟᱦᱮᱸᱫ, ᱩᱱᱠᱩ ᱢᱟᱠᱚ ᱫᱩᱜ ᱠᱟᱛᱷᱟ, ᱚᱱᱟ ᱦᱚᱸ ᱵᱟᱭ ᱦᱩᱭ ᱟᱠᱟᱱᱟ᱾ ᱛᱚ ᱚᱱᱟ ᱦᱚᱸ ᱮᱴᱠᱮᱴᱚᱬᱮ ᱜᱮ᱾ ᱛᱚ ᱱᱚᱣᱟ ᱫᱚ ᱤᱭᱩᱴᱩᱵᱟᱨ ᱦᱤᱥᱟᱹᱵ ᱛᱮ ᱟᱹᱞᱤᱧ ᱫᱚᱞᱤᱧ ᱞᱟᱹᱭᱮᱜᱼᱟ, ᱪᱮᱫᱟᱜ ᱥᱮ ᱱᱚᱝᱠᱟ ᱜᱷᱚᱴᱚᱱᱟ ᱟᱹᱞᱤᱧ ᱥᱟᱞᱟᱜ ᱦᱚᱸ ᱦᱩᱭ ᱟᱠᱟᱱᱟ, ᱢᱟᱱᱮ ᱟᱴᱟᱠ ᱫᱚ ᱵᱟᱝᱟ, ᱱᱚᱝᱠᱟ ᱡᱚ ᱯᱨᱳᱜᱨᱟᱢ ᱨᱮ ᱪᱟᱞᱟᱜ ᱚᱱᱠᱟ ᱠᱚ ᱦᱚᱦᱚᱣᱟᱞᱤᱧᱟ, ᱱᱚᱰᱮ ᱢᱤᱪᱷᱤᱞ ᱦᱩᱭᱩᱜ ᱠᱟᱱᱟ, ᱦᱤᱡᱩᱜ ᱛᱟᱵᱚᱱ ᱢᱮ, ᱱᱚᱰᱮ ᱵᱟᱦᱟ ᱵᱚᱸᱜᱟ ᱦᱩᱭᱩᱜ ᱠᱟᱱᱟ, ᱱᱚᱰᱮ ᱟᱞᱮᱭᱟᱜ ᱯᱨᱳᱜᱨᱟᱢ ᱦᱩᱭᱩᱜ ᱠᱟᱱᱟ, ᱱᱚᱰᱮ ᱛᱮᱦᱮᱧ ᱥᱴᱨᱟᱭᱤᱠ ᱢᱮᱱᱟᱜ ᱠᱟᱜᱼᱟ, ᱠᱟᱹᱴᱤᱡ ᱤᱭᱩᱴᱩᱵᱽ ᱠᱚᱨᱮ ᱟᱲᱟᱜ ᱯᱮ, ᱥᱳᱥᱟᱞ ᱢᱤᱰᱤᱭᱟ ᱨᱮ ᱟᱲᱟᱜ ᱯᱮ, ᱚᱱᱠᱟ ᱪᱟᱞᱟᱣ ᱦᱩᱭ ᱟᱠᱟᱱᱟ᱾ ᱛᱚ ᱤᱱᱟᱹ ᱚᱠᱛᱚ ᱨᱮ ᱡᱩᱫᱤ ᱟᱞᱮ ᱪᱮᱛᱟᱱ ᱠᱚᱨᱮ ᱟᱴᱟᱠ ᱦᱩᱭᱩᱜᱼᱟ, ᱛᱚ ᱚᱱᱟ ᱫᱚ ᱨᱮᱥᱯᱚᱱᱥᱤᱵᱤᱞ ᱫᱚ ᱚᱠᱚᱭ? ᱡᱟᱦᱟᱸᱭ ᱯᱮ ᱪᱟᱞᱟᱣ ᱠᱚᱜᱼᱟ ᱩᱱᱠᱩ ᱫᱩᱜ ᱠᱟᱛᱷᱟ᱾ ᱛᱚ ᱟᱹᱰᱤ ᱫᱩᱠ ᱨᱮᱱᱟᱜ ᱠᱟᱛᱷᱟ ᱱᱚᱣᱟ ᱫᱚ, ᱤᱭᱩᱴᱩᱵᱟᱨ ᱢᱤᱫᱴᱟᱝ ᱧᱩᱛᱩᱢᱟᱱ ᱤᱭᱩᱴᱩᱵᱟᱨ ᱦᱩᱭ ᱠᱟᱛᱮ ᱢᱤᱫᱴᱟᱝ ᱥᱳᱥᱟᱞ ᱢᱤᱰᱤᱭᱟ ᱨᱮ ᱟᱡᱟᱜ ᱧᱩᱛᱩᱢ ᱢᱮᱱᱟᱜᱼᱟ, ᱟᱨ ᱵᱟᱝ ᱠᱤᱪᱷᱩ ᱜᱟᱱ ᱦᱚᱲ ᱟᱡ ᱨᱮᱱ ᱥᱟᱵᱥᱠᱨᱟᱭᱵᱟᱨ ᱦᱮᱱᱟᱜ ᱠᱟᱜ ᱠᱚᱣᱟ, ᱩᱱᱠᱩ ᱥᱟᱵᱥᱠᱨᱟᱭᱵᱟᱨ ᱟᱡ ᱨᱮᱱ ᱯᱷᱮᱢᱤᱞᱤ ᱢᱮᱱᱛᱮ ᱵᱷᱟᱹᱵᱤᱭᱮᱫ ᱠᱚᱣᱟᱭ᱾ ᱩᱱᱤ ᱦᱚᱲ ᱢᱟᱱᱮ ᱠᱤᱪᱷᱩ ᱯᱚᱯᱩᱞᱟᱨᱤᱴᱤ ᱢᱮᱱᱟᱜ ᱠᱟᱜ, ᱩᱱᱠᱩ ᱦᱚᱲ ᱡᱩᱫᱤ ᱛᱮᱦᱮᱧ ᱢᱟᱨ ᱠᱚ ᱡᱚᱢᱮᱜᱼᱟ ᱯᱟᱵᱽᱞᱤᱠ ᱨᱮ, ᱛᱚ ᱫᱩᱜ ᱦᱚᱲ ᱵᱟᱠᱚ ᱛᱟᱦᱮᱱ ᱠᱟᱱᱟ᱾ ᱛᱚ ᱟᱹᱰᱤ ᱫᱩᱠ ᱨᱮᱱᱟᱜ ᱠᱟᱛᱷᱟ ᱱᱚᱣᱟ ᱫᱚ᱾ ᱟᱵᱚᱣᱟᱜ ᱥᱳᱥᱟᱭᱴᱤ ᱨᱮ ᱡᱟᱦᱟᱸ ᱜᱮ ᱫᱩᱠ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱚ ᱠᱟᱛᱷᱟ ᱟᱞᱮ ᱠᱚᱞᱮ ᱨᱟᱠᱟᱵᱮᱫ ᱜᱮᱭᱟ ᱥᱳᱥᱟᱞ ᱢᱤᱰᱤᱭᱟ ᱨᱮ, ᱟᱯᱮ ᱯᱮ ᱴᱷᱤᱠᱟᱹ ᱫᱟᱲᱮᱭᱟᱜ ᱠᱟᱱᱟ᱾ ᱡᱟᱦᱟᱸ ᱞᱮᱠᱟ ᱴᱨᱮᱱ ᱮᱠᱥᱤᱰᱮᱱᱴ ᱛᱮ ᱨᱤᱥᱮᱱᱴᱞᱤ ᱵᱟᱞᱮᱥᱚᱨ ᱨᱮ ᱦᱟᱸᱜ ᱦᱩᱭᱱᱟ, ᱚᱱᱟ ᱴᱨᱮᱱ ᱠᱟᱛᱷᱟ ᱟᱹᱞᱤᱧ ᱞᱤᱧ ᱞᱟᱹᱭ ᱥᱚᱫᱚᱨ ᱞᱮᱫᱼᱟ ᱠᱟᱹᱴᱤᱡ, ᱟᱯᱮ ᱯᱮ ᱠᱚᱢ ᱠᱚᱢ ᱯᱮ ᱵᱟᱰᱟᱭ ᱞᱮᱫᱼᱟ ᱠᱤ ᱟᱯᱮ ᱵᱟᱹᱲᱛᱤ ᱯᱮ ᱵᱟᱰᱟᱭ ᱠᱟᱱ, ᱚᱱᱟ ᱦᱤᱥᱟᱹᱵ ᱛᱮᱦᱚᱸ ᱯᱮ ᱧᱮᱞ ᱠᱟᱜ, ᱟᱨ ᱟᱹᱰᱤ ᱜᱟᱱ ᱫᱚ ᱦᱟᱸᱜ ᱵᱟᱠᱚ ᱵᱟᱰᱟᱭ ᱠᱟᱜᱼᱟ, ᱩᱱᱠᱩ ᱠᱚ ᱧᱮᱞ ᱠᱟᱜᱼᱟ᱾ ᱪᱮᱫᱟᱜ ᱥᱮ ᱤᱱᱟᱹ ᱛᱟᱭᱚᱢ ᱟᱹᱰᱤ ᱜᱟᱱ ᱯᱷᱳᱱ ᱠᱚᱦᱚᱸ ᱦᱮᱡ ᱵᱟᱲᱟ ᱞᱮᱱᱟ, ᱚᱱᱠᱟᱱ ᱦᱚᱲ ᱠᱚ ᱧᱮᱞ ᱠᱟᱜᱼᱟ᱾ ᱛᱚ ᱟᱹᱞᱤᱧ ᱛᱚ ᱢᱤᱫᱴᱟᱝ ᱥᱳᱥᱟᱞ ᱢᱤᱰᱤᱭᱟ ᱨᱮᱞᱤᱧ ᱟᱲᱟᱜ ᱠᱮᱜᱼᱟ, ᱦᱚᱲ ᱞᱤᱧ ᱵᱟᱰᱟᱭ ᱦᱚᱪᱚ ᱠᱮᱫ ᱯᱮᱭᱟ᱾ ᱛᱚ ᱚᱱᱟ ᱠᱚ ᱵᱟᱰᱟᱭ ᱠᱟᱛᱮᱫ ᱦᱚᱸ ᱠᱤᱪᱷᱩ ᱜᱟᱱ ᱯᱮ ᱦᱮᱡ ᱠᱚᱜᱼᱟ, ᱟᱨ ᱵᱟᱝ ᱱᱚᱝᱠᱟ ᱠᱚᱛᱮ ᱦᱚᱸ ᱮᱴᱟᱜ ᱯᱟᱦᱴᱟ ᱠᱷᱚᱱ ᱦᱚᱸ ᱥᱮ ᱥᱳᱥᱟᱞ ᱢᱤᱰᱤᱭᱟ ᱠᱷᱚᱱ ᱜᱮ ᱦᱟᱸᱜ ᱯᱮ ᱵᱟᱰᱟᱭ ᱠᱟᱜᱼᱟ, ᱵᱟᱰᱟᱭ ᱠᱟᱛᱮᱫ ᱯᱮ ᱦᱮᱡ ᱠᱚᱜᱼᱟ᱾ ᱱᱤᱭᱩᱡᱽ ᱪᱮᱱᱮᱞ ᱦᱚᱸ ᱥᱳᱥᱟᱞ ᱢᱤᱰᱤᱭᱟ ᱠᱟᱱ ᱜᱮᱭᱟ ᱦᱟᱸᱜ, ᱤᱭᱩᱴᱩᱵᱽ ᱨᱮ ᱟᱵᱚ ᱫᱚ ᱦᱟᱸᱜ ᱚᱱᱟ ᱠᱚᱨᱮ ᱧᱮᱞ ᱠᱟᱛᱮᱫ ᱵᱚᱱ ᱦᱤᱡᱩᱜ ᱠᱟᱱᱟ᱾ ᱛᱚ ᱢᱤᱫ ᱥᱮᱱᱛᱮ ᱟᱞᱮ ᱦᱚᱸ ᱥᱳᱥᱟᱞ ᱢᱤᱰᱤᱭᱟ ᱨᱮᱞᱮ ᱠᱟᱹᱢᱤᱭᱮᱫ ᱢᱮᱱᱫᱚ ᱟᱞᱮ ᱦᱟᱸᱜ ᱠᱤᱪᱷᱩ ᱜᱟᱱ ᱥᱟᱶᱛᱟ ᱵᱤᱥᱚᱭ ᱡᱟᱦᱟᱸ ᱛᱤᱱ ᱠᱚᱨᱮ ᱜᱮ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱟᱛᱷᱟ ᱞᱮ ᱨᱟᱠᱟᱵᱮᱜᱼᱟ, ᱟᱯᱮ ᱯᱮ ᱴᱷᱤᱠᱟᱹ ᱫᱟᱲᱮᱭᱟᱜ ᱠᱟᱱᱟ, ᱤᱱᱟᱹ ᱛᱟᱭᱚᱢ ᱡᱟᱦᱟᱱᱟᱜ ᱜᱮ ᱠᱟᱹᱢᱤ ᱦᱚᱨᱟ ᱠᱚ ᱢᱟᱲᱟᱝᱚᱜ ᱠᱟᱱᱟ᱾ ᱛᱚ ᱟᱞᱮ ᱪᱮᱛᱟᱱ ᱨᱮ ᱡᱩᱫᱤ ᱱᱚᱝᱠᱟ ᱟᱴᱠᱟᱣ ᱦᱩᱭᱩᱜᱼᱟ, ᱟᱯᱮ ᱥᱟᱵᱥᱠᱨᱟᱭᱵᱟᱨ ᱠᱟᱱᱟ ᱯᱮ, ᱟᱯᱮ ᱟᱞᱮ ᱨᱮᱱ ᱯᱷᱮᱱ ᱠᱟᱱᱟ ᱯᱮ, ᱟᱯᱮ ᱨᱤᱭᱮᱞ ᱥᱟᱵᱥᱠᱨᱟᱭᱵᱟᱨ ᱡᱟᱦᱟᱸ ᱞᱤᱧ ᱞᱟᱹᱭᱮᱜᱼᱟ, ᱡᱟᱦᱟᱸᱭ ᱠᱚ ᱫᱩᱞᱟᱹᱲ ᱞᱮᱭᱟ, ᱩᱱᱠᱩ ᱫᱚ ᱦᱟᱸᱜ ᱱᱚᱣᱟ ᱠᱟᱹᱢᱤ ᱫᱚ ᱵᱟᱠᱚ ᱠᱚᱨᱟᱣᱟ᱾ ᱡᱟᱦᱟᱸᱭ ᱱᱩᱠᱩ ᱡᱮ ᱵᱩᱞ ᱢᱟᱛᱟᱞ ᱟᱨ ᱵᱟᱝ ᱦᱤᱸᱥᱟᱹ ᱠᱚ ᱛᱟᱦᱮᱸ ᱠᱚᱜᱼᱟ, ᱩᱱᱠᱩ ᱫᱚ ᱥᱟᱵᱥᱠᱨᱟᱭᱤᱵ ᱦᱚᱸ ᱵᱟᱠᱚ ᱥᱟᱵᱥᱠᱨᱟᱭᱤᱵ ᱠᱟᱜᱼᱟ, ᱥᱮ ᱩᱱᱠᱩ ᱫᱚ ᱵᱷᱤᱰᱤᱭᱳ ᱫᱚᱠᱚ ᱧᱮᱞ ᱠᱮᱭᱟ, ᱥᱟᱵᱥᱠᱨᱟᱭᱤᱵ ᱫᱚ ᱵᱟᱠᱚ ᱥᱟᱵᱥᱠᱨᱟᱭᱤᱵ, ᱟᱨ ᱩᱱᱠᱩ ᱫᱚ ᱦᱮᱴ ᱠᱚᱢᱮᱱᱴ ᱠᱚᱠᱚ ᱮᱢ ᱜᱮᱭᱟ᱾ ᱚᱱᱮ ᱚᱱᱠᱟᱱ ᱦᱚᱲ ᱠᱚᱜᱮ ᱱᱚᱜᱼᱚ ᱱᱚᱣᱟ ᱠᱟᱹᱢᱤ ᱠᱚᱨᱮ ᱫᱚᱠᱚ ᱥᱟᱢᱤᱞ ᱠᱚ ᱛᱟᱦᱮᱸ ᱠᱚᱜᱼᱟ᱾ ᱛᱚ ᱟᱹᱰᱤ ᱫᱩᱠ ᱠᱟᱛᱷᱟ, ᱱᱚᱣᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱱᱚᱝᱠᱟ ᱮᱴᱠᱮᱴᱚᱬᱮ ᱠᱚ ᱛᱟᱭᱚᱢ ᱵᱤᱫᱟᱹᱞ ᱟᱞᱚ ᱦᱩᱭᱩᱜ ᱢᱟ, ᱟᱨ ᱱᱚᱝᱠᱟ ᱡᱩᱫᱤ ᱦᱩᱭᱩᱜ ᱠᱟᱱᱟ, ᱟᱞᱮ ᱡᱟᱦᱟᱸᱭ ᱦᱚᱸ, ᱟᱹᱞᱤᱧ ᱦᱚᱸ ᱡᱟᱦᱟᱸ ᱛᱤᱥ ᱟᱹᱞᱤᱧ ᱯᱮ ᱦᱚᱦᱚᱣᱟᱞᱤᱧᱟ ᱡᱟᱦᱟᱸ ᱨᱮ, ᱚᱱᱟ ᱠᱟᱛᱷᱟ ᱜᱮᱞᱤᱧ ᱞᱟᱹᱭᱟ ᱡᱮ ᱮᱴᱠᱮᱴᱚᱬᱮ ᱟᱞᱚ ᱦᱩᱭᱩᱜ ᱢᱟ, ᱟᱯᱮ ᱨᱮᱥᱯᱚᱱᱥᱤᱵᱚᱞ ᱠᱷᱟᱱ ᱫᱚ ᱟᱹᱞᱤᱧ ᱞᱤᱧ ᱥᱮᱱᱚᱜᱼᱟ, ᱡᱩᱫᱤ ᱟᱯᱮ ᱨᱮᱥᱯᱚᱱᱥᱤᱵᱚᱞ ᱵᱟᱹᱱᱩᱜ ᱯᱮᱭᱟ, ᱤᱧᱟᱹᱜ ᱮᱴᱠᱮᱴᱚᱬᱮ ᱦᱩᱭᱩᱜ ᱠᱷᱟᱱ, ᱛᱚᱵᱮ ᱫᱚ ᱟᱹᱞᱤᱧ ᱫᱚ ᱵᱟᱹᱞᱤᱧ ᱪᱟᱞᱟᱜᱼᱟ᱾ ᱚᱱᱠᱟ ᱠᱟᱛᱷᱟ, ᱚᱱᱟ ᱠᱟᱛᱷᱟ ᱨᱟᱠᱟᱵ ᱜᱮᱭᱟ, ᱡᱮᱦᱮᱛᱩ ᱱᱚᱣᱟ ᱢᱤᱫ ᱦᱚᱲ ᱥᱟᱞᱟᱜ ᱦᱩᱭᱱᱟ, ᱚᱱᱟ ᱠᱷᱟᱹᱛᱤᱨ ᱟᱹᱞᱤᱧ ᱦᱚᱸ ᱡᱟᱦᱟᱸᱭ ᱡᱟᱦᱟᱸ ᱠᱚᱨᱮ ᱠᱚ ᱦᱚᱦᱚᱣᱟᱞᱤᱧᱟ, ᱟᱹᱞᱤᱧ ᱫᱚ ᱱᱤᱭᱟᱹ ᱠᱟᱛᱷᱟ ᱞᱤᱧ ᱞᱟᱹᱭ ᱧᱚᱜᱟ ᱡᱮ ᱟᱯᱮ ᱡᱩᱫᱤ ᱟᱹᱞᱤᱧᱟᱜ ᱮᱴᱠᱮᱴᱚᱬᱮ ᱡᱚᱠᱷᱚᱱ ᱟᱯᱮ ᱯᱮ ᱥᱮᱵᱷ ᱞᱤᱧᱟ, ᱛᱚᱵᱮ ᱫᱚ ᱦᱟᱸᱜ ᱞᱤᱧ ᱪᱟᱞᱟᱜ ᱠᱟᱱᱟ᱾ ᱡᱩᱫᱤ ᱟᱯᱮ ᱚᱱᱟ ᱫᱟᱭᱤᱛᱛᱚ ᱵᱟᱯᱮ ᱦᱟᱛᱟᱣ ᱫᱟᱲᱮᱭᱟᱜᱼᱟ, ᱟᱹᱞᱤᱧ ᱵᱟᱹᱞᱤᱧ ᱪᱟᱞᱟᱜᱼᱟ ᱫᱟᱭᱟ ᱠᱟᱛᱮ᱾ ᱟᱹᱞᱤᱧ ᱯᱩᱭᱥᱟᱹ ᱵᱟᱠᱷᱨᱟ ᱞᱤᱧ ᱪᱟᱞᱟᱜᱼᱟ ᱠᱤ ᱯᱷᱨᱤ ᱛᱮᱞᱤᱧ ᱪᱟᱞᱟᱜ ᱨᱮᱦᱚᱸ, ᱟᱹᱞᱤᱧᱟᱜ ᱦᱚᱲᱢᱚ ᱪᱮᱛᱟᱱ ᱨᱮ ᱟᱴᱟᱠ ᱦᱩᱭᱩᱜᱼᱟ, ᱟᱯᱮ ᱪᱮᱫ ᱦᱚᱸ ᱵᱟᱯᱮ ᱞᱟᱹᱭᱟ, ᱚᱱᱟ ᱢᱟ ᱟᱹᱰᱤ ᱫᱩᱠ ᱠᱟᱛᱷᱟ᱾ ᱟᱨ ᱡᱩᱫᱤ ᱵᱚᱱ ᱴᱷᱤᱠᱟᱹᱭᱮᱫ ᱠᱚᱣᱟ ᱱᱩᱠᱩ ᱱᱩᱠᱩ ᱦᱚᱲ ᱚᱱᱟ ᱠᱟᱹᱢᱤ ᱨᱮᱠᱚ ᱥᱟᱹᱢᱤᱞ ᱠᱚ ᱛᱟᱦᱮᱸ ᱠᱟᱱᱟ, ᱩᱱᱠᱩ ᱯᱟᱱᱤᱥᱢᱮᱱᱴ ᱵᱚᱱ ᱮᱢᱟ ᱠᱚᱢᱟ ᱟᱵᱚ ᱵᱷᱤᱛᱤᱨ ᱨᱮᱜᱮ᱾ ᱪᱮᱫ ᱠᱷᱟᱹᱛᱤᱨ ᱱᱚᱝᱠᱟ ᱯᱮ ᱜᱷᱚᱴᱟᱣ ᱠᱮᱜᱼᱟ, ᱱᱚᱣᱟ ᱢᱟ ᱵᱟᱭ ᱴᱷᱤᱠ ᱠᱟᱱᱟ᱾ ᱩᱱᱠᱩ ᱞᱟᱹᱭ ᱟᱠᱚ ᱯᱮ, ᱵᱤᱪᱟᱹᱨ ᱟᱠᱚ ᱯᱮ, ᱵᱩᱡᱷᱟᱹᱣ ᱟᱠᱚ ᱯᱮ, ᱡᱟᱦᱟᱱᱟᱜ ᱜᱮ ᱯᱟᱱᱤᱥᱢᱮᱱᱴ ᱮᱢᱟ ᱠᱚᱯᱮ, ᱤᱱᱟᱹ ᱠᱷᱟᱡ ᱟᱜᱟᱢ ᱫᱤᱱ ᱨᱮ ᱱᱚᱝᱠᱟ ᱜᱷᱚᱴᱚᱱᱟ ᱵᱟᱭ ᱦᱩᱭᱩᱜᱼᱟ᱾ ᱛᱚ ᱱᱚᱜᱼᱚ ᱱᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱞᱮ ᱡᱟᱦᱟᱸ ᱞᱮᱠᱟ ᱟᱞᱮ ᱤᱭᱩᱴᱩᱵᱽ ᱨᱮ ᱵᱷᱤᱰᱤᱭᱳ ᱠᱚᱞᱮ ᱟᱲᱟᱜᱮᱜᱼᱟ, ᱟᱯᱮ ᱯᱮ ᱧᱮᱞᱮᱜᱼᱟ, ᱟᱯᱮᱭᱟᱜ ᱧᱮᱞ ᱠᱷᱟᱹᱛᱤᱨ ᱟᱨ ᱟᱞᱮᱭᱟᱜ ᱵᱷᱤᱰᱤᱭᱳ ᱨᱮ ᱟᱯᱮ ᱫᱩᱞᱟᱹᱲ ᱯᱮ ᱮᱢᱮᱫ ᱠᱷᱟᱹᱛᱤᱨ ᱟᱞᱮ ᱠᱩᱥᱤ ᱞᱮ ᱵᱩᱡᱷᱟᱹᱣᱮᱜᱼᱟ᱾ ᱚᱱᱠᱟᱜᱮ ᱟᱯᱮ ᱨᱟᱹᱥᱠᱟᱹ ᱦᱚᱪᱚ ᱵᱟᱠᱷᱨᱟ ᱟᱞᱮ ᱡᱩᱫᱤ ᱯᱨᱳᱜᱨᱟᱢ ᱠᱚᱞᱮ ᱥᱮᱱᱚᱜ ᱠᱟᱱᱟ ᱠᱤ ᱡᱟᱦᱟᱱᱟᱜ ᱢᱤᱪᱷᱤᱞ ᱠᱚᱞᱮ ᱥᱮᱱᱚᱜ ᱠᱟᱱᱟ, ᱟᱞᱮᱭᱟᱜ ᱮᱴᱠᱮᱴᱚᱬᱮ ᱦᱩᱭᱩᱜ ᱠᱟᱱᱟ, ᱟᱯᱮ ᱠᱚᱜᱮ ᱯᱮ ᱫᱩᱜ ᱞᱮᱭᱟ᱾ ᱢᱮᱱᱫᱚ ᱱᱚᱣᱟ ᱜᱮ ᱟᱵᱚ ᱵᱷᱤᱛᱤᱨ ᱨᱮ ᱢᱤᱫᱴᱟᱝ ᱥᱟᱹᱜᱟᱹᱭ, ᱥᱩᱞᱩᱠ ᱥᱟᱹᱜᱟᱹᱭ, ᱟᱵᱚ ᱵᱷᱤᱛᱤᱨ ᱨᱮ ᱢᱤᱫᱴᱟᱝ ᱫᱩᱞᱟᱹᱲ, ᱢᱤᱫᱴᱟᱝ ᱵᱚᱱᱰᱤᱝ, ᱱᱚᱜᱼᱚᱭ ᱱᱚᱣᱟ ᱜᱮ ᱟᱵᱚ ᱥᱟᱱᱛᱟᱲ ᱦᱚᱲ ᱵᱷᱤᱛᱤᱨ ᱨᱮ᱾ ᱟᱨ ᱡᱩᱫᱤ ᱦᱤᱸᱥᱟᱹ ᱵᱟᱹᱭᱨᱤ ᱛᱮᱜᱮ ᱵᱚᱱ ᱛᱟᱦᱮᱸ ᱠᱚᱜᱼᱟ, ᱛᱚᱵᱮ ᱫᱚ ᱪᱮᱫ ᱦᱚᱸ ᱵᱟᱭ ᱦᱩᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾